ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱡᱚᱦᱟᱨ᱾ ᱛᱤᱦᱤᱧ ᱫᱚ ᱥᱟᱶᱛᱟ ᱮᱵᱷᱮᱱ ᱨᱟᱢᱞᱟᱞ ᱢᱟᱱᱰᱤ ᱜᱚᱢᱠᱮ ᱪᱮᱛᱟᱱ ᱡᱟᱦᱟᱸ ᱠᱩᱭᱟᱹ ᱥᱮ ᱦᱮᱸᱫᱮ ᱡᱚᱨ ᱨᱮᱱᱟᱜ ᱠᱩᱨᱩᱢᱩᱴᱩ ᱛᱟᱭ ᱛᱟᱦᱮᱸ ᱠᱟᱱᱟ, ᱚᱱᱟ ᱵᱟᱨᱮ ᱛᱮᱜᱮ ᱦᱟᱸᱜ ᱛᱤᱦᱤᱧ ᱵᱚ ᱠᱟᱛᱷᱟᱜᱼᱟ᱾ ᱢᱮᱱᱠᱷᱟᱱ ᱡᱟᱦᱟᱸᱭ ᱤᱭᱩᱴᱩᱵᱽ ᱪᱮᱱᱮᱞ ᱨᱮᱱ ᱢᱟᱹᱞᱤᱠ ᱢᱚᱱᱳᱡᱽ ᱦᱮᱢᱵᱨᱚᱢ, ᱥᱴᱤᱯᱷᱟᱱ ᱦᱮᱢᱵᱨᱚᱢ, ᱥᱟᱶᱛᱟ ᱮᱵᱷᱮᱱᱟᱜ ᱢᱟᱱ ᱥᱚᱱᱢᱟᱱ ᱤᱡᱽᱡᱚᱛ ᱞᱚᱴᱚᱢ ᱞᱟᱹᱜᱤᱫ ᱮ ᱠᱩᱨᱩᱢᱩᱴᱩ ᱛᱟᱭ ᱛᱟᱦᱮᱸ ᱠᱟᱱᱟ, ᱚᱱᱟ ᱪᱮᱛᱟᱱ ᱨᱮ ᱟᱵᱚ ᱵᱷᱚᱭᱮᱥ ᱚᱯᱷ ᱠᱷᱮᱨᱣᱟᱞ ᱯᱟᱥᱴᱟ ᱥᱮᱫ ᱠᱷᱚᱱᱟᱜ ᱢᱤᱫᱴᱟᱝ ᱨᱤᱯᱞᱟᱭ ᱵᱷᱤᱰᱤᱭᱳ ᱵᱚᱱ ᱮᱢ ᱞᱮᱜᱼᱟ᱾ ᱚᱱᱟ ᱨᱤᱯᱞᱟᱭ ᱵᱷᱤᱰᱤᱭᱳ ᱠᱟᱨᱚᱱ ᱛᱮ ᱯᱟᱞᱮᱱ ᱱᱤᱛ ᱚᱱᱟ ᱥᱟᱶᱛᱟ ᱮᱵᱷᱮᱱ ᱪᱮᱛᱟᱱ ᱡᱟᱦᱟᱸ ᱵᱮᱵᱟᱹᱲᱤᱡ ᱱᱟᱢᱵᱟᱨ ᱣᱟᱱ ᱪᱷᱟᱹᱯᱨᱤ ᱢᱮᱱᱛᱮᱭ ᱧᱩᱢ ᱦᱟᱞᱟᱝ ᱞᱮᱫᱮᱭᱟᱭ, ᱱᱚᱜᱼᱚᱱᱟ ᱛᱷᱟᱢᱵᱮᱞ ᱩᱱᱤᱭᱟᱜ ᱤᱭᱩᱴᱩᱵᱽ ᱪᱮᱱᱮᱞ ᱠᱷᱚᱱᱟᱜ ᱱᱤᱛ ᱟᱵᱚ ᱵᱟᱵᱚ ᱧᱟᱢᱟ᱾ ᱱᱚᱣᱟ ᱫᱚ ᱟᱵᱚ ᱵᱷᱚᱭᱮᱥ ᱚᱯᱷ ᱠᱷᱮᱨᱣᱟᱞ ᱯᱟᱥᱴᱟ ᱥᱮᱫ ᱠᱷᱚᱱᱟᱜ ᱨᱤᱯᱞᱟᱭ ᱵᱷᱤᱰᱤᱭᱳ ᱯᱟᱵᱽᱞᱤᱥ ᱠᱮ ᱵᱟᱫ 1 ᱜᱷᱚᱱᱴᱟ ᱛᱟᱭᱚᱢ ᱠᱷᱟᱱ ᱜᱮ ᱧᱮᱞ ᱞᱮᱱᱟ ᱡᱮ ᱚᱱᱟ ᱵᱷᱤᱰᱤᱭᱳ ᱫᱚ ᱨᱤᱢᱩᱵᱷ ᱟᱠᱟᱫᱟᱭ, ᱵᱟᱹᱱᱩᱜᱼᱟ᱾ ᱛᱚ ᱱᱚᱣᱟ ᱨᱤᱯᱞᱟᱭ ᱠᱟᱨᱚᱱ ᱛᱮᱜᱮ ᱱᱩᱭ ᱚᱱᱟᱭ ᱵᱷᱤᱰᱤᱭᱳᱭ ᱰᱤᱞᱤᱴ ᱠᱮᱜᱼᱟ᱾ ᱟᱡ ᱮ ᱵᱩᱡᱷᱟᱹᱣ ᱫᱟᱲᱮᱭᱟᱫᱟᱭ ᱡᱮ ᱱᱚᱣᱟ ᱫᱚ ᱤᱧ ᱢᱤᱫᱴᱟᱝ ᱠᱩᱢᱵᱽᱲᱩ ᱠᱚ ᱥᱟᱵ ᱠᱤᱫᱤᱧᱟ᱾ ᱟᱨ ᱟᱵᱚ ᱯᱟᱞᱮᱱ ᱵᱚᱱ ᱧᱮᱞ ᱠᱟᱫ ᱜᱮᱭᱟ ᱵᱷᱚᱭᱮᱥ ᱚᱯᱷ ᱠᱷᱮᱨᱣᱟᱞ ᱡᱟᱦᱟᱸ ᱨᱤᱯᱞᱟᱭ ᱵᱷᱤᱰᱤᱭᱳᱭ ᱮᱢ ᱠᱟᱫᱮᱭᱟ ᱵᱚᱠᱟ ᱥᱟᱱᱛᱟᱲ ᱱᱤᱭᱩᱡᱽ, ᱚᱱᱟ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱡᱟᱦᱟᱸ ᱞᱮᱠᱟ ᱥᱟᱶᱛᱟ ᱮᱵᱷᱮᱱ ᱨᱟᱢᱞᱟᱞ ᱢᱟᱱᱰᱤ ᱜᱚᱢᱠᱮᱭ ᱞᱤᱥᱲᱟᱹᱣ ᱠᱟᱱ ᱛᱟᱦᱮᱱᱟᱭ, ᱚᱯᱚᱢᱟᱱᱮ ᱠᱟᱱ ᱛᱟᱦᱮᱱᱟᱭ, ᱚᱱᱟ ᱪᱮᱛᱟᱱ ᱨᱮ ᱯᱩᱨᱟᱹ ᱯᱨᱚᱢᱟᱱ ᱠᱮ ᱥᱟᱛ ᱫᱮᱠᱷᱟᱣ ᱠᱮᱜᱼᱟ ᱡᱮ ᱢᱚᱱᱳᱡᱽ ᱦᱮᱢᱵᱨᱚᱢ, ᱥᱴᱤᱯᱷᱟᱱ ᱦᱮᱢᱵᱨᱚᱢ ᱛᱤᱦᱤᱧ ᱥᱟᱶᱛᱟ ᱮᱵᱷᱮᱱ ᱵᱮᱵᱟᱹᱲᱤᱡ ᱩᱱᱤᱭᱟᱜ ᱚᱯᱚᱢᱟᱱ, ᱩᱱᱤᱭᱟᱜ ᱢᱟᱱ ᱥᱚᱱᱢᱟᱱ ᱤᱡᱽᱡᱚᱛ ᱞᱚᱴᱚᱢ ᱞᱟᱹᱜᱤᱫ ᱱᱩᱭᱟᱜ ᱠᱩᱨᱩᱢᱩᱴᱩ ᱛᱟᱭ ᱢᱮᱱᱟᱜᱼᱟ᱾ ᱚᱱᱟ ᱟᱵᱚ ᱯᱩᱨᱟᱹ ᱵᱚᱱ ᱫᱮᱠᱷᱟᱣ ᱠᱮᱜᱼᱟ᱾ ᱟᱨ ᱚᱱᱟ ᱠᱟᱨᱚᱱ ᱛᱮᱜᱮ ᱱᱩᱭ ᱡᱟᱦᱟᱸᱭ ᱢᱚᱱᱳᱡᱽ ᱦᱮᱢᱵᱨᱚᱢ ᱡᱚᱛᱚᱱᱟᱜ ᱵᱟᱰᱟᱭ ᱠᱟᱛᱮ ᱨᱮᱦᱚᱸ ᱱᱩᱭ ᱥᱟᱶᱛᱟ ᱮᱵᱷᱮᱱ ᱱᱚᱣᱟ ᱥᱚᱢᱟᱡᱽ ᱛᱟᱞᱟᱨᱮ, ᱫᱤᱥᱚᱢ ᱦᱚᱲ ᱛᱟᱞᱟᱨᱮ ᱢᱤᱫᱴᱤᱡ ᱡᱟᱦᱟᱸ ᱟᱭᱟᱜ ᱯᱞᱟᱴᱯᱷᱚᱨᱢ ᱠᱟᱱᱟ, ᱚᱱᱟ ᱯᱞᱟᱴᱯᱷᱚᱨᱢ ᱠᱷᱚᱱᱟᱜ ᱚᱨ ᱟᱬᱜᱚ ᱨᱮᱱᱟᱜ ᱢᱤᱫᱴᱤᱡ ᱠᱩᱨᱩᱢᱩᱴᱩ ᱛᱟᱭ᱾ ᱡᱟᱦᱟᱸ ᱫᱚ ᱱᱚᱜᱼᱚᱭ ᱵᱚ ᱧᱮᱞ ᱠᱮᱜᱼᱟ ᱡᱮ ᱱᱚᱜᱼᱚ ᱱᱟ ᱵᱷᱤᱰᱤᱭᱳ ᱠᱞᱤᱯ ᱠᱷᱚᱱᱟᱜ ᱱᱩᱭ ᱢᱚᱱᱳᱡᱽ ᱦᱮᱢᱵᱨᱚᱢᱮ ᱠᱞᱤᱯ ᱞᱮᱫᱟᱭ, ᱢᱮᱱᱠᱷᱟᱱ ᱱᱚᱰᱮ ᱡᱩᱫᱤ ᱵᱚᱱ ᱧᱮᱞᱟ ᱢᱮᱫ ᱯᱩᱥᱴᱟᱹᱣ ᱠᱟᱛᱮ, ᱯᱚᱨᱤᱥᱠᱟᱨ ᱧᱮᱞᱚᱜᱼᱟ ᱞᱟᱲ ᱫᱤᱥᱚᱢ ᱨᱩᱥᱤᱠᱟ᱾ ᱱᱚᱣᱟ ᱨᱮ ᱚᱞ ᱜᱮ ᱢᱮᱱᱟᱜᱼᱟ ᱱᱤᱭᱩᱡᱽ ᱪᱮᱱᱮᱞ ᱨᱮᱱᱟᱜ ᱧᱩᱛᱩᱢ, ᱢᱮᱱᱠᱷᱟᱱ ᱚᱱᱟ ᱱᱤᱭᱩᱡᱽ ᱪᱮᱱᱮᱞ ᱡᱩᱫᱤ ᱩᱱᱤ ᱥᱟᱨᱪ ᱠᱟᱛᱮ ᱧᱮᱞ ᱠᱮᱭᱟᱭ, ᱮᱸᱰᱮᱠᱷᱟᱱ ᱯᱩᱨᱟᱹᱭ ᱵᱩᱡᱽ ᱫᱟᱲᱮᱭᱟᱜ ᱠᱮᱭᱟ᱾ ᱢᱮᱱᱠᱷᱟᱱ ᱱᱚᱣᱟ ᱫᱚ ᱟᱵᱚ ᱵᱟᱵᱚᱱ ᱵᱩᱡᱷᱟᱹᱣ ᱮᱫᱟ᱾ ᱱᱩᱭ ᱢᱚᱱᱳᱡᱽ ᱦᱮᱢᱵᱨᱚᱢ ᱵᱚᱠᱟ ᱥᱟᱱᱛᱟᱲ ᱱᱤᱭᱩᱡᱽ ᱡᱮ ᱵᱟᱭ ᱵᱩᱡᱽ ᱠᱟᱫᱟ ᱡᱮ ᱱᱩᱭ ᱫᱚ ᱨᱟᱢᱞᱟᱞ ᱢᱟᱱᱰᱤ ᱠᱟᱱᱟᱭ ᱥᱮ ᱵᱟᱝ ᱠᱟᱱᱟᱭ, ᱩᱱᱤ ᱫᱚᱭ ᱵᱟᱰᱟᱭᱟ ᱥᱟᱶᱛᱟ ᱮᱵᱷᱮᱱ ᱨᱟᱢᱞᱟᱞ ᱢᱟᱱᱰᱤ ᱫᱚ ᱵᱟᱝ ᱠᱟᱱᱟᱭ, ᱞᱮᱠᱤᱱ ᱩᱱᱤ ᱥᱟᱞᱟᱜ ᱥᱮᱢ ᱴᱩ ᱥᱮᱢ ᱪᱮᱦᱨᱟ ᱢᱮᱪ ᱠᱟᱨᱚᱱ ᱛᱮ ᱩᱱᱤ ᱢᱤᱫᱴᱮᱡ ᱵᱟᱛᱟᱨ ᱥᱮ ᱢᱚᱠᱟᱭ ᱵᱩᱡᱷᱟᱹᱣ ᱠᱮᱜᱼᱟ᱾ ᱱᱚᱣᱟ ᱜᱮ ᱢᱟᱨᱟᱝ ᱥᱩᱡᱳᱜᱽ ᱡᱮ ᱱᱤᱛᱚᱜ ᱥᱟᱶᱛᱟ ᱮᱵᱷᱮᱱ ᱨᱟᱢᱞᱟᱞ ᱢᱟᱱᱰᱤ ᱜᱚᱢᱠᱮ ᱫᱤᱥᱚᱢ ᱛᱟᱞᱟᱨᱮ, ᱥᱚᱢᱟᱡᱽ ᱛᱟᱞᱟᱨᱮ ᱩᱱᱤ ᱟᱭᱟᱜ ᱯᱞᱟᱴᱯᱷᱚᱨᱢ ᱠᱷᱚᱱᱟᱜ ᱚᱲ ᱟᱬᱜᱚ ᱨᱮᱱᱟᱜ ᱢᱤᱫᱴᱮᱡ ᱱᱟᱢᱵᱟᱨ 1 ᱪᱟᱱᱥ ᱞᱮᱠᱟ ᱵᱩᱡᱷᱟᱹᱜ ᱠᱟᱱᱟ᱾ ᱡᱟᱦᱟᱸ ᱫᱚ ᱞᱟᱹᱭ ᱠᱟᱫᱟᱭ ᱡᱮ ᱚᱠᱛᱚ ᱨᱤᱱᱤᱡ ᱟᱹᱨᱥᱤ, ᱡᱟᱦᱟᱸᱭ ᱨᱮᱱ ᱢᱟᱹᱞᱤᱠᱮ ᱦᱩᱭᱩᱜ ᱠᱟᱱᱟ ᱥᱚᱧᱡᱤᱛ ᱢᱩᱨᱢᱩ, ᱩᱱᱤ ᱦᱚᱸ ᱤᱭᱩᱴᱩᱵᱽ ᱪᱮᱱᱮᱞ ᱢᱮᱱᱟᱜ ᱛᱟᱭᱟ, ᱚᱠᱛᱚ ᱨᱤᱱᱤᱡ ᱟᱹᱨᱥᱤ ᱤᱭᱩᱴᱩᱵᱽ ᱪᱮᱱᱮᱞ᱾ ᱢᱮᱱᱠᱷᱟᱱ ᱩᱱᱤ ᱫᱚ ᱪᱮᱫᱟᱜ ᱱᱚᱣᱟ ᱤᱫᱤ ᱠᱟᱛᱮᱫ ᱟᱡ ᱵᱟᱭ ᱟᱯᱞᱳᱰ ᱞᱮᱜᱼᱟ? ᱠᱟᱨᱚᱱ ᱩᱱᱤ ᱯᱩᱥᱴᱟᱹᱣ ᱮ ᱵᱟᱲᱟᱭᱟ, ᱟᱨ ᱵᱟᱲᱟᱭ ᱠᱟᱛᱮᱫ ᱱᱩᱭᱮ ᱵᱷᱮᱡᱟᱣ ᱠᱟᱫᱮᱭᱟ, ᱟᱨ ᱱᱩᱭ ᱦᱚᱸᱭ ᱵᱟᱲᱟᱭᱟ, ᱚᱱᱟ ᱫᱚ ᱵᱟᱱᱟ ᱦᱚᱲ ᱠᱤᱱ ᱵᱟᱲᱟᱭᱟ᱾ ᱢᱮᱱᱠᱷᱟᱱ ᱚᱠᱛᱚ ᱨᱤᱱᱤᱡ ᱟᱹᱨᱥᱤ ᱥᱚᱧᱡᱤᱛ ᱢᱩᱨᱢᱩ ᱫᱚ ᱥᱟᱶᱛᱟ ᱮᱵᱷᱮᱱ ᱨᱟᱢᱞᱟᱞ ᱢᱟᱱᱰᱤ ᱥᱟᱞᱟᱜ ᱠᱤᱪᱷᱩ ᱫᱤᱱ ᱵᱮᱥ ᱠᱚᱱᱴᱨᱳᱵᱷᱟᱨᱥᱤ ᱩᱱᱠᱤᱱ ᱛᱟᱞᱟᱨᱮ ᱪᱟᱞᱟᱣ ᱟᱠᱟᱱᱟ, ᱡᱟᱦᱟᱸ ᱫᱚ ᱛᱟᱯᱟᱢ ᱟᱨ ᱛᱟᱯᱟᱢ ᱫᱟᱜ ᱤᱫᱤ ᱠᱟᱛᱮ᱾ ᱟᱨ ᱚᱱᱟ ᱞᱮᱠᱟᱛᱮ ᱩᱱᱤ ᱥᱚᱧᱡᱤᱛ ᱢᱩᱨᱢᱩ ᱡᱟᱦᱟᱸ ᱠᱟᱨᱚᱱ ᱛᱮᱜᱮ ᱟᱭᱟᱜ ᱪᱮᱱᱮᱞ ᱠᱷᱚᱱᱟᱜ ᱥᱟᱶᱛᱟ ᱮᱵᱷᱮᱱ ᱵᱤᱨᱳᱫᱷ ᱨᱮ, ᱥᱟᱶᱛᱟ ᱮᱵᱷᱮᱱ ᱚᱯᱚᱢᱟᱱᱟ ᱞᱟᱹᱜᱤᱫ ᱚᱱᱠᱟᱱᱟᱜ ᱵᱷᱤᱰᱤᱭᱳ ᱟᱡ ᱵᱟᱭ ᱥᱟᱢᱟᱝ ᱫᱟᱲᱮᱭᱟᱜ ᱠᱟᱱᱟ, ᱡᱟᱦᱟᱸ ᱫᱚ ᱟᱡ ᱫᱚ ᱚᱱᱟᱨᱮ ᱫᱳᱥᱤᱫᱟᱨ ᱫᱚ ᱵᱟᱭ ᱦᱩᱭᱩᱜ᱾ ᱟᱨ ᱚᱱᱟ ᱠᱟᱨᱚᱱ ᱛᱮ ᱱᱩᱭ ᱢᱚᱱᱳᱡᱽ ᱦᱮᱢᱵᱨᱚᱢ ᱥᱴᱤᱯᱷᱟᱱ ᱦᱮᱢᱵᱨᱚᱢᱮ ᱵᱷᱮᱡᱟᱣ ᱠᱟᱫᱟ, ᱱᱩᱭᱮ ᱟᱯᱞᱳᱰ ᱠᱟᱫᱮᱭᱟ᱾ ᱢᱮᱱᱠᱷᱟᱱ ᱱᱩᱭ ᱢᱚᱱᱳᱡᱽ ᱦᱮᱢᱵᱨᱚᱢ ᱡᱚᱛᱚᱱᱟᱜ ᱜᱮ ᱵᱟᱰᱟᱭᱟ, ᱵᱟᱰᱟᱭ ᱠᱟᱛᱮᱫ ᱦᱚᱸ ᱵᱩᱡᱷᱟᱹᱣ ᱞᱮᱫᱟᱭ ᱥᱮ ᱱᱩᱭᱟᱜ ᱯᱟᱹᱛᱭᱟᱹᱣ ᱛᱟᱦᱮᱸ ᱠᱟᱱᱟ ᱡᱮ ᱱᱚᱣᱟ ᱛᱮᱜᱮ ᱫᱤᱥᱚᱢ ᱦᱚᱲ ᱵᱤᱵᱷᱨᱟᱱᱛᱤ ᱠᱚᱣᱟᱹᱧ, ᱫᱤᱥᱚᱢ ᱦᱚᱲ ᱥᱟᱶᱛᱟ ᱮᱵᱷᱮᱱ ᱢᱤᱫᱴᱮᱡ ᱵᱷᱩᱞ ᱠᱚ ᱵᱩᱡᱷᱟᱹᱣ ᱫᱟᱲᱮᱣᱟᱭᱟ᱾ ᱢᱮᱱᱠᱷᱟᱱ ᱩᱭᱦᱟᱹᱨ ᱵᱟᱝ ᱛᱟᱦᱮᱸ ᱠᱟᱱ ᱛᱟᱭᱟ, ᱵᱟᱯᱮᱨᱚ ᱵᱟᱯ ᱛᱷᱟᱠᱮ᱾ ᱛᱚ ᱩᱭᱦᱟᱹᱨ ᱱᱩᱱᱟᱹᱜ ᱦᱩᱰᱤᱧ ᱛᱟᱭᱟ ᱱᱩᱭ ᱢᱚᱱᱳᱡᱽ ᱦᱮᱢᱵᱨᱚᱢᱟᱜ, ᱟᱨ ᱚᱱᱟᱛᱮ ᱱᱚᱣᱟ ᱮᱵᱷᱤᱰᱮᱱᱥ ᱥᱟᱢᱟᱝ ᱠᱟᱛᱮᱫ ᱟᱵᱚ ᱡᱚᱠᱷᱚᱡ ᱨᱤᱯᱞᱟᱭ ᱵᱷᱤᱰᱤᱭᱳ ᱵᱚᱱ ᱮᱢᱟ ᱫᱮᱭᱟ, ᱛᱩᱨᱟᱹᱱᱛ ᱵᱷᱤᱰᱤᱭᱳ ᱰᱤᱞᱤᱴ ᱠᱟᱜᱼᱟ᱾ ᱟᱵᱚ ᱟᱨᱦᱚᱸ ᱵᱚᱱ ᱧᱮᱞ ᱠᱮᱜᱼᱟ ᱱᱩᱭ ᱵᱚᱠᱟ ᱥᱟᱱᱛᱟᱲ ᱱᱤᱭᱩᱡᱽ ᱥᱟᱶᱛᱟ ᱮᱵᱷᱮᱱ ᱨᱟᱢᱞᱟᱞ ᱢᱟᱱᱰᱤ ᱜᱚᱢᱠᱮ ᱪᱮᱛᱟᱱ ᱡᱟᱦᱟᱸ ᱠᱟᱛᱷᱟ ᱠᱚᱭ ᱥᱟᱢᱟᱝ ᱞᱮᱜᱼᱟ, ᱡᱟᱦᱟᱸ ᱵᱷᱤᱰᱤᱭᱳᱭ ᱥᱟᱢᱟᱝ ᱞᱮᱜᱼᱟ, ᱚᱱᱟ ᱞᱟᱹᱜᱤᱫ ᱟᱡ ᱵᱷᱩᱞ ᱦᱩᱭ ᱠᱟᱱᱟ ᱡᱟᱨᱟ᱾ ᱟᱪᱪᱷᱟ᱾ ᱵᱷᱩᱞᱮ ᱥᱤᱠᱟᱹᱨ ᱠᱮᱜᱼᱟᱭ᱾ ᱢᱮᱱᱠᱷᱟᱱ ᱵᱷᱩᱞᱮ ᱥᱤᱠᱟᱹᱨ ᱠᱮᱜᱼᱟᱭ, ᱞᱮᱠᱤᱱ ᱤᱠᱟᱹ ᱫᱚ ᱵᱟᱭ ᱠᱷᱚᱭ ᱞᱮᱫᱟ᱾ ᱡᱟᱦᱟᱸᱭ ᱟᱭᱟᱜ ᱯᱩᱨᱟᱹᱯᱩᱨᱤ 100% ᱵᱷᱩᱞ ᱢᱮᱱᱟᱜ ᱛᱟᱭᱟ ᱥᱟᱶᱛᱟ ᱮᱵᱷᱮᱱ ᱤᱫᱤ ᱠᱟᱛᱮ, ᱢᱮᱱᱠᱷᱟᱱ ᱥᱟᱶᱛᱟ ᱮᱵᱷᱮᱱ ᱴᱷᱮᱡ ᱟᱡ ᱤᱠᱟᱹ ᱫᱚ ᱵᱟᱭ ᱠᱷᱚᱭ ᱞᱮᱜᱼᱟ᱾ ᱛᱚ ᱫᱮᱞᱟᱝ ᱵᱚᱱ ᱥᱟᱱᱟᱢ ᱜᱟᱛᱮ ᱵᱚᱱ ᱧᱮᱞᱮᱭᱟ ᱛᱤᱥ ᱥᱟᱶᱛᱟ ᱮᱵᱷᱮᱱ ᱞᱟᱹᱜᱤᱫ ᱤᱠᱟᱹ ᱵᱷᱤᱰᱤᱭᱳᱭ ᱟᱹᱜᱩᱭᱮᱫᱼᱟ᱾ ᱵᱷᱩᱞᱮ ᱥᱤᱠᱟᱹᱨ ᱠᱮᱜᱼᱟᱭ, ᱢᱮᱱᱠᱷᱟᱱ ᱤᱠᱟᱹ ᱫᱚ ᱱᱤᱛ ᱦᱟᱹᱵᱤᱡ ᱵᱟᱭ ᱠᱚᱭ ᱞᱮᱜᱼᱟ᱾ ᱤᱧ ᱥᱟᱶᱛᱟ ᱮᱵᱷᱮᱱ ᱱᱤᱭᱮᱛᱮ ᱵᱟᱹᱲᱤᱡ ᱵᱷᱤᱰᱤᱭᱳᱧ ᱟᱲᱟᱜ ᱠᱮᱫᱟ ᱚᱵᱚᱥᱥᱚ᱾ क्या बोल रहा है ये? उबला हुआ अंडा मांग रहा है। ᱛᱤᱥ ᱠᱚᱛᱮ ᱟᱡ ᱥᱟᱶᱛᱟ ᱮᱵᱷᱮᱱ ᱞᱟᱹᱜᱤᱫ ᱟᱡ ᱤᱠᱟᱹᱭ ᱠᱷᱚᱡᱚᱜ ᱠᱟᱱᱟ᱾ ᱠᱟᱨᱚᱱ ᱥᱟᱶᱛᱟ ᱮᱵᱷᱮᱱ ᱱᱩᱱ ᱢᱟᱨᱟᱝ ᱯᱞᱟᱴᱯᱷᱚᱨᱢ ᱨᱮ ᱱᱤᱛ ᱢᱮᱱᱟᱭᱟ ᱟᱨ ᱩᱱᱤ ᱪᱮᱛᱟᱱ ᱨᱮ ᱱᱚᱝᱠᱟᱱᱟᱜ ᱵᱮᱵᱟᱹᱲᱤᱡ ᱠᱩᱭᱟᱹ ᱦᱮᱸᱫᱮ ᱡᱚᱨ ᱨᱮᱱᱟᱜ ᱠᱩᱨᱩᱢᱩᱴᱩ ᱛᱟᱭ᱾ ᱛᱚ ᱛᱤᱦᱤᱧ ᱱᱚᱣᱟ ᱟᱵᱚ ᱨᱤᱯᱞᱟᱭ ᱵᱚᱱ ᱮᱢᱟᱫᱮ ᱛᱮ ᱱᱩᱭ ᱟᱡ ᱡᱮ ᱰᱤᱞᱤᱴ ᱠᱮᱜᱼᱟᱭ ᱥᱮ ᱥᱤᱠᱟᱹᱨ ᱮᱱᱟᱭ ᱡᱮ ᱱᱚᱣᱟ ᱫᱚ ᱤᱧᱟᱹᱜ ᱵᱷᱩᱞ ᱦᱩᱭ ᱠᱟᱱ ᱛᱤᱧᱟ, ᱢᱮᱱᱠᱷᱟᱱ ᱱᱤᱛ ᱦᱟᱹᱵᱤᱡ ᱤᱠᱟᱹ ᱫᱚ ᱵᱟᱭ ᱠᱷᱚᱭ ᱞᱮᱜᱼᱟ ᱱᱩᱭ ᱵᱚᱠᱟ ᱥᱟᱱᱛᱟᱲ ᱱᱤᱭᱩᱡᱽ᱾ ᱩᱞᱴᱟᱹ ᱛᱮ ᱵᱷᱚᱭᱮᱥ ᱚᱯᱷ ᱠᱷᱮᱨᱣᱟᱞ ᱥᱟᱞᱟᱜ ᱱᱩᱭ ᱠᱚᱱᱴᱨᱳᱵᱷᱟᱨᱥᱤ ᱨᱮ ᱞᱟᱜᱟᱣ ᱮᱱᱟ᱾ ᱨᱤᱯᱞᱟᱭ ᱵᱷᱤᱰᱤᱭᱳ ᱵᱚᱱ ᱯᱟᱵᱽᱞᱤᱥ ᱠᱮᱫ ᱵᱟᱫ ᱵᱷᱚᱭᱮᱥ ᱚᱯᱷ ᱠᱷᱮᱨᱣᱟᱞ ᱫᱟᱵᱟᱣᱮ ᱞᱟᱹᱜᱤᱫ ᱱᱩᱭ ᱵᱚᱠᱟ ᱥᱟᱱᱛᱟᱲ ᱱᱤᱭᱩᱡᱽ ᱢᱚᱱᱳᱡᱽ ᱦᱮᱢᱵᱨᱚᱢ, ᱡᱟᱦᱟᱸᱭ ᱥᱟᱹᱨᱤ ᱫᱷᱚᱨᱚᱢ ᱨᱮᱱ, ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱜᱷᱳᱥᱤᱛᱚ ᱵᱮᱝᱜᱚᱞ ᱴᱟᱭᱜᱟᱨ ᱯᱨᱚᱥᱟᱱᱛᱚ ᱠᱩᱢᱟᱨ ᱥᱚᱨᱮᱱ ᱤᱧ ᱴᱷᱮᱱᱮ ᱯᱷᱳᱱ ᱦᱚᱪᱚ ᱠᱮᱫᱮᱭᱟ, ᱡᱟᱦᱟᱸ ᱫᱚ ᱵᱷᱚᱭᱮᱥ ᱚᱯᱷ ᱠᱷᱮᱨᱣᱟᱞ ᱫᱟᱵᱟᱣ ᱞᱟᱹᱜᱤᱫ, ᱢᱮᱱᱠᱷᱟᱱ ᱵᱟᱭ ᱵᱩᱡᱷᱟᱹᱣ ᱫᱟᱲᱮᱭᱟᱫᱟ ᱵᱷᱚᱭᱮᱥ ᱚᱯᱷ ᱠᱷᱮᱨᱣᱟᱞ᱾ ᱞᱮᱠᱤᱱ ᱵᱷᱚᱭᱮᱥ ᱚᱯᱷ ᱠᱷᱮᱨᱣᱟᱞ ᱱᱩᱭ ᱯᱨᱚᱥᱟᱱᱛᱚ ᱠᱩᱢᱟᱨ ᱥᱚᱨᱮᱱ ᱵᱟᱭ ᱫᱟᱵᱟᱣ ᱫᱟᱲᱮᱭᱟᱫᱮᱭᱟ᱾ ᱚᱱᱟᱛᱮ ᱛᱩᱨᱟᱹᱱᱛ ᱜᱮ ᱵᱚᱠᱟ ᱥᱟᱱᱛᱟᱲ ᱱᱤᱭᱩᱡᱽ ᱟᱭᱟᱜ ᱪᱮᱱᱮᱞ ᱨᱮ ᱱᱚᱣᱟ ᱵᱷᱚᱭᱮᱥ ᱨᱮᱠᱚᱨᱰ ᱮ ᱟᱯᱞᱳᱰ ᱠᱮᱜᱼᱟ᱾ ᱤᱱᱟᱹ ᱠᱤ ᱵᱟᱫ ᱱᱚᱣᱟ ᱵᱷᱤᱰᱤᱭᱳᱭ ᱥᱟᱢᱟᱝ ᱠᱮᱜᱼᱟ ᱡᱮ ᱵᱷᱩᱞ ᱦᱩᱭ ᱠᱟᱱᱟ, ᱟᱨ ᱩᱞᱴᱟᱹ ᱛᱮ ᱵᱷᱚᱭᱮᱥ ᱚᱯᱷ ᱠᱷᱮᱨᱣᱟᱞ ᱥᱟᱞᱟᱜ ᱠᱚᱱᱴᱨᱳᱵᱷᱟᱨᱥᱤ ᱞᱟᱜᱟᱣ ᱡᱚᱲᱟᱣ ᱥᱟᱱᱟᱭᱮ ᱠᱟᱱᱟ᱾ ᱟᱹᱰᱤ ᱟᱸᱴ ᱦᱟᱹᱥᱩ ᱟᱠᱟᱫᱮᱭᱟ᱾ ᱟᱹᱰᱤ ᱜᱟᱱ ᱠᱟᱛᱷᱟ ᱵᱟᱹᱲᱛᱤ ᱨᱚᱲ ᱛᱟᱦᱮᱱ ᱜᱮᱭᱟ᱾ ᱟᱹᱰᱤ ᱵᱚᱠᱟ ᱜᱤᱫᱽᱨᱟᱹ ᱠᱚ ᱡᱚᱱᱚᱢ ᱟᱠᱟᱱᱟ᱾ ᱮᱭᱟ ᱢᱚᱱᱳᱡᱽ ᱦᱮᱢᱵᱨᱚᱢ, ᱤᱧ ᱵᱟᱹᱲᱛᱤ ᱡᱩᱫᱤᱧ ᱨᱚᱲᱮᱫᱼᱟ, ᱵᱟᱹᱲᱤᱡ ᱵᱟᱹᱲᱤᱡ ᱤᱧ ᱨᱚᱲᱮᱫ ᱠᱷᱟᱡ, ᱟᱢ ᱥᱟᱵ ᱨᱟᱠᱟᱵ ᱢᱮ ᱥᱳᱥᱟᱞ ᱢᱤᱰᱤᱭᱟ ᱨᱮ᱾ ᱟᱢ ᱦᱚᱸᱛᱚ ᱱᱤᱭᱩᱡᱽ, ᱟᱢ ᱦᱚᱸᱛᱚ ᱥᱳᱥᱟᱞ ᱢᱤᱰᱤᱭᱟ ᱨᱮᱢ ᱠᱟᱹᱢᱤ ᱠᱟᱱᱟ, ᱮᱱᱠᱷᱟᱱ ᱪᱮᱫᱟᱜ ᱤᱧᱟᱹᱜ ᱵᱮᱠᱜᱨᱟᱣᱩᱱᱰ ᱵᱟᱢ ᱨᱟᱠᱟᱵ ᱫᱟᱲᱮᱭᱟᱜ ᱠᱟᱱᱟ? ᱛᱚ ᱱᱚᱣᱟ ᱦᱚᱸ ᱵᱤᱱᱟᱹ ᱮᱵᱷᱤᱰᱮᱱᱥ ᱛᱮ, ᱵᱤᱱᱟᱹ ᱯᱨᱩᱯᱷ ᱛᱮ ᱟᱢᱮᱢ ᱨᱚᱲ ᱜᱤᱰᱤ ᱠᱟᱜ ᱠᱟᱱᱟ᱾ ᱱᱚᱣᱟ ᱫᱚ ᱥᱳᱥᱟᱞ ᱢᱤᱰᱤᱭᱟ ᱠᱟᱱᱟ, ᱩᱠᱩ ᱫᱟᱱᱟᱝ ᱨᱮᱫᱚ ᱯᱟᱞᱮᱫ ᱵᱟᱢ ᱨᱚᱲᱮᱜᱼᱟ᱾ ᱫᱤᱥᱚᱢ ᱡᱟᱠ ᱨᱮᱱ ᱦᱚᱲ ᱟᱢ ᱠᱚ ᱧᱮᱞᱮᱫ ᱢᱮᱭᱟ, ᱟᱢ ᱦᱚᱸᱠᱚ ᱯᱷᱚᱞᱳᱭᱮᱫ ᱢᱮᱭᱟ᱾ ᱱᱚᱣᱟ ᱟᱢ ᱵᱩᱡᱷᱟᱹᱣ ᱢᱮ᱾ ᱛᱤᱦᱤᱧ ᱵᱷᱚᱭᱮᱥ ᱚᱯᱷ ᱠᱷᱮᱨᱣᱟᱞ ᱡᱩᱫᱤ ᱵᱟᱹᱲᱛᱤ ᱵᱟᱹᱲᱛᱤ ᱠᱟᱛᱷᱟᱭ ᱨᱚᱲᱮᱜᱼᱟ, ᱟᱢ ᱚᱱᱟ ᱥᱚᱫᱚᱨ ᱢᱮ, ᱚᱱᱟ ᱵᱮᱠᱜᱨᱟᱣᱩᱱᱰ ᱨᱟᱠᱟᱵ ᱢᱮ᱾ ᱚᱠᱚᱭ ᱢᱟᱱᱟᱣ ᱟᱠᱟᱫ ᱢᱮ? ᱞᱟᱹᱭ ᱟᱢ ᱵᱚᱠᱟ ᱥᱟᱱᱛᱟᱲ ᱱᱤᱭᱩᱡᱽ ᱵᱟᱨᱮᱛᱮ ᱨᱚᱲᱮᱜᱼᱟ, ᱤᱧ ᱫᱚ ᱪᱮᱫ ᱤᱧ ᱨᱚᱲ ᱠᱟᱜᱼᱟ? ᱟᱨᱮ ᱵᱚᱠᱟ ᱥᱟᱱᱛᱟᱲ ᱱᱤᱭᱩᱡᱽ ᱜᱮᱢ ᱵᱮᱱᱟᱣ ᱠᱟᱜᱼᱟ ᱥᱮ? ᱱᱤᱭᱟᱹ ᱨᱮ ᱱᱤᱭᱟᱹ ᱜᱤᱧ ᱢᱮᱱ ᱟᱠᱟᱫᱼᱟ, ᱦᱚᱲ ᱵᱚᱠᱟᱢ ᱵᱮᱱᱟᱣᱮᱫ ᱠᱚᱣᱟ ᱥᱮ ᱟᱢ ᱜᱮᱢ ᱵᱚᱠᱟᱣᱟ? ᱟᱨ ᱡᱟᱦᱟᱸ ᱞᱮᱠᱟ ᱵᱷᱤᱰᱤᱭᱳᱢ ᱟᱯᱞᱳᱰ ᱟᱠᱟᱫᱼᱟ ᱥᱟᱶᱛᱟ ᱮᱵᱷᱮᱱ ᱵᱟᱨᱮᱛᱮ, ᱚᱱᱟ ᱵᱟᱨᱮᱛᱤᱧ ᱞᱟᱹᱭ ᱠᱮᱜᱼᱟ, ᱟᱢ ᱫᱚ ᱠᱟᱹᱲᱤ ᱵᱷᱟᱹᱞᱤ ᱱᱤᱭᱩᱡᱽ ᱵᱮᱱᱟᱣ ᱢᱮ᱾ ᱚᱱᱟ ᱡᱟᱦᱟᱸᱢ ᱵᱷᱤᱰᱤᱭᱳᱢ ᱟᱯᱞᱳᱰ ᱠᱟᱜᱼᱟ, ᱡᱟᱦᱟᱸ ᱵᱷᱤᱰᱤᱭᱳ ᱟᱢᱮᱢ ᱠᱚᱯᱤ ᱠᱟᱫᱟ, ᱚᱱᱟᱨᱮ ᱯᱩᱥᱴᱟᱹᱣ ᱚᱞ ᱢᱮᱱᱟᱜᱼᱟ ᱞᱟᱰ ᱫᱤᱥᱚᱢ ᱨᱩᱥᱤᱠᱟ᱾ ᱛᱚ ᱱᱚᱜᱼᱚᱭ, ᱛᱚ ᱱᱚᱣᱟ ᱟᱢ ᱵᱟᱢ ᱧᱮᱞ ᱧᱟᱢ ᱠᱟᱫ ᱠᱟᱨᱚᱱ ᱛᱮᱜᱮ ᱛᱚ ᱱᱚᱣᱟ ᱫᱚ ᱵᱟᱥᱛᱚᱵ ᱨᱮ ᱨᱤᱭᱮᱞᱤᱴᱤ ᱦᱤᱡᱩᱜ ᱠᱟᱱᱟ ᱡᱮ ᱟᱢ ᱫᱚ ᱠᱟᱹᱲᱤ ᱵᱷᱩᱞᱤ ᱱᱤᱭᱩᱡᱽ ᱵᱮᱱᱟᱣ ᱞᱮᱠᱷᱟᱱ ᱟᱹᱰᱤ ᱵᱮᱥ᱾ ᱱᱚᱣᱟ ᱨᱮᱫᱚ ᱵᱟᱹᱲᱤᱡ ᱪᱮᱫ ᱦᱩᱭᱱᱟ ᱵᱷᱟᱹᱭ? ᱜᱟᱛᱮ ᱠᱚ, ᱟᱵᱚ ᱥᱟᱱᱟᱢ ᱵᱚ ᱵᱤᱪᱟᱹᱨ ᱢᱟ, ᱵᱟᱹᱲᱤᱡ ᱪᱮᱫ ᱦᱩᱭᱱᱟ? ᱱᱚᱣᱟ ᱨᱮ ᱯᱩᱥᱴᱟᱹᱣ ᱱᱚᱜᱼᱚᱭ ᱚᱞ ᱜᱮ ᱢᱮᱱᱟᱜᱼᱟ, ᱞᱟᱰ ᱫᱤᱥᱚᱢ ᱨᱩᱥᱤᱠᱟ᱾ ᱱᱩᱭ ᱢᱚᱱᱳᱡᱽ ᱦᱮᱢᱵᱨᱚᱢ, ᱥᱴᱤᱯᱷᱟᱱ ᱦᱮᱢᱵᱨᱚᱢ ᱵᱟᱭ ᱧᱮᱞ ᱧᱟᱢ ᱞᱮᱜᱼᱟ᱾ ᱛᱚ ᱵᱟᱭ ᱧᱮᱞ ᱧᱟᱢ ᱞᱮᱠᱷᱟᱱ ᱱᱩᱭ ᱫᱚ ᱪᱤᱞᱤ ᱵᱚ ᱢᱮᱛᱟᱭᱟ? ᱠᱟᱹᱲᱤ᱾ ᱛᱚ ᱦᱳᱭ, ᱱᱩᱭ ᱫᱚ ᱚᱱᱟ ᱦᱤᱥᱟᱹᱵ ᱛᱮ ᱟᱵᱚ ᱵᱚ ᱢᱮᱱ ᱟᱠᱟᱫᱮᱭᱟ, ᱵᱚᱠᱟ ᱥᱟᱱᱛᱟᱲ ᱱᱤᱭᱩᱡᱽ ᱵᱚᱫᱚᱞ ᱛᱮ ᱟᱢ ᱠᱟᱹᱲᱤ ᱵᱷᱩᱞᱤ ᱱᱤᱭᱩᱡᱽ ᱵᱮᱱᱟᱣ ᱞᱮᱠᱷᱟᱱ ᱟᱹᱰᱤ ᱵᱮᱴᱟᱨᱚᱜᱼᱟ᱾ ᱠᱟᱨᱚᱱ ᱤᱧ ᱦᱚᱸ ᱵᱷᱚᱭᱮᱥ ᱚᱯᱷ ᱠᱷᱮᱨᱣᱟᱞ ᱦᱚᱸ ᱟᱢ ᱵᱟᱭ ᱢᱮᱛᱟᱢᱟ, ᱥᱮ ᱫᱤᱥᱚᱢ ᱦᱚᱲ ᱦᱚᱸ ᱵᱟᱠᱚ ᱢᱮᱛᱟᱢᱟ᱾ ᱠᱟᱨᱚᱱ ᱟᱢ ᱫᱚ ᱪᱮᱫ ᱦᱚᱸ ᱵᱟᱢ ᱧᱮᱞ ᱧᱟᱢᱟ, ᱪᱮᱫ ᱦᱚᱸ ᱵᱟᱢ ᱵᱩᱡᱷᱟᱹᱣᱟ᱾ ᱱᱚᱣᱟ ᱠᱟᱨᱚᱱ ᱛᱮ ᱟᱨ ᱟᱠ ᱵᱟᱠᱮᱢ ᱵᱚᱠᱟᱜᱼᱟ᱾ ᱱᱚᱣᱟ ᱜᱮᱛᱚᱧ ᱨᱚᱲ ᱠᱟᱜᱼᱟ᱾ ᱦᱩᱭ ᱫᱟᱲᱮᱭᱟᱜᱼᱟ ᱤᱧᱟᱹᱜ ᱠᱳᱱᱳ ᱢᱚᱛᱞᱚᱵ ᱢᱮᱱᱟᱜ ᱛᱤᱧᱟᱹ ᱪᱮᱱᱮᱞ ᱤᱫᱤ ᱠᱟᱛᱮ, ᱧᱩᱛᱩᱢ ᱤᱫᱤ ᱠᱟᱛᱮ᱾ ᱴᱷᱤᱠ ᱜᱮᱭᱟ᱾ ᱛᱚ ᱟᱢᱟᱜ ᱪᱮᱱᱮᱞ ᱤᱫᱤ ᱠᱟᱛᱮ ᱡᱩᱫᱤ ᱢᱚᱛᱞᱚᱵ ᱢᱮᱱᱟᱜᱼᱟ ᱵᱷᱟᱹᱭ, ᱮᱸᱰᱮᱠᱷᱟᱱ ᱪᱮᱫᱟᱜ ᱛᱮᱦᱮᱧ ᱫᱚ ᱵᱚᱠᱟ ᱥᱟᱱᱛᱟᱲ ᱱᱤᱭᱩᱡᱽ ᱫᱚ ᱪᱮᱫᱟᱜ ᱮᱢ ᱯᱟᱞᱴᱟᱣ ᱠᱮᱫᱟ? ᱥᱟᱹᱨᱤ ᱥᱟᱱᱛᱟᱲ ᱱᱤᱭᱩᱡᱽ᱾ ᱛᱟᱦᱞᱮ ᱱᱮᱰᱮ ᱦᱚᱸ ᱧᱮᱞ ᱢᱮ, ᱟᱢ ᱥᱟᱱᱛᱟᱲ ᱠᱟᱱᱟᱢ ᱢᱮᱱᱛᱮ ᱟᱢ ᱱᱤᱡᱮ ᱠᱷᱟᱹᱴᱤ ᱵᱟᱢ ᱵᱩᱡᱷᱟᱹᱣᱮᱜᱼᱟ, ᱚᱱᱟᱛᱮ ᱥᱟᱹᱨᱤ ᱥᱟᱱᱛᱟᱲ ᱠᱟᱱᱟᱢ᱾ ᱟᱨᱮ ᱵᱚᱠᱟ ᱥᱟᱱᱛᱟᱲ ᱱᱤᱭᱩᱡᱽ, ᱱᱤᱛ ᱥᱟᱹᱨᱤ ᱥᱟᱱᱛᱟᱲ ᱱᱤᱭᱩᱡᱽ ᱠᱮᱫᱟᱢ, ᱞᱮᱠᱤᱱ ᱟᱢ ᱥᱟᱱᱛᱟᱲ ᱠᱟᱱᱟᱢ ᱥᱮ ᱵᱟᱝ ᱠᱟᱱᱟᱢ, ᱟᱢ ᱪᱮᱛᱟᱱ ᱨᱮ ᱥᱮᱞᱯᱷ ᱠᱚᱱᱯᱷᱤᱰᱮᱱᱥ ᱵᱟᱝ ᱦᱩᱭᱩᱜ ᱠᱟᱱᱟ᱾ ᱛᱚ ᱥᱟᱱᱛᱟᱲ ᱫᱚᱠᱚ ᱥᱟᱹᱨᱤ ᱜᱮᱭᱟ ᱥᱮ ᱠᱚ ᱮᱲᱮ ᱜᱮᱭᱟ? ᱥᱮᱞᱯᱷ ᱠᱚᱱᱯᱷᱤᱰᱮᱱᱥ ᱵᱟᱹᱱᱩᱜ ᱠᱟᱨᱚᱱ ᱛᱮ ᱟᱢ ᱫᱚ ᱯᱟᱞᱮᱱ ᱥᱟᱱᱛᱟᱲ ᱫᱚ ᱵᱟᱝ ᱠᱟᱱᱟᱢ᱾ ᱡᱟᱦᱟᱸ ᱞᱮᱠᱟ ᱥᱴᱤᱯᱷᱟᱱ ᱦᱮᱢᱵᱨᱚᱢ ᱢᱟᱲᱟᱝ ᱮᱢ ᱫᱚᱦᱚ ᱞᱮᱫᱼᱟ, ᱦᱳᱭ ᱠᱷᱨᱤᱥᱴᱟᱱ, ᱟᱨ ᱚᱱᱟ ᱠᱟᱨᱚᱱ ᱛᱮ ᱫᱤᱥᱚᱢ ᱦᱚᱲ ᱡᱟᱠ ᱨᱮ ᱥᱚᱫᱚᱨᱚᱜ ᱞᱟᱹᱜᱤᱫ, ᱟᱢ ᱢᱤᱫᱴᱤᱡ ᱩᱯᱨᱩᱢᱚᱜ ᱞᱟᱹᱜᱤᱫ ᱥᱟᱹᱨᱤ ᱥᱟᱱᱛᱟᱲ, ᱟᱢᱜᱮ ᱥᱟᱹᱨᱤ ᱥᱟᱱᱛᱟᱲ? ᱟᱨ ᱱᱚᱣᱟ ᱫᱷᱟᱹᱨᱛᱤ ᱨᱮ ᱢᱮᱱᱟᱜ ᱠᱚ ᱥᱟᱱᱛᱟᱲ ᱫᱚ ᱮᱲᱮ ᱥᱟᱱᱛᱟᱲ ᱠᱟᱱᱟ ᱠᱚ ᱥᱮ ᱪᱮᱫ? ᱱᱚᱣᱟ ᱦᱚᱸ ᱧᱮᱞ ᱢᱮ, ᱟᱢᱜᱮ ᱟᱢᱟᱜ ᱱᱤᱭᱩᱡᱽ ᱨᱮᱱᱟᱜ ᱠᱟᱛᱷᱟ ᱜᱤᱧ ᱞᱟᱹᱭᱮᱜᱼᱟ, ᱟᱢ ᱫᱚ ᱮᱲᱮ ᱥᱟᱱᱛᱟᱲ ᱠᱟᱱᱟᱢ᱾ ᱟᱢᱟᱜ ᱚᱱᱟᱜᱮ ᱥᱮᱞᱯᱷ ᱠᱚᱱᱯᱷᱤᱰᱮᱱᱥ, ᱦᱚᱲ ᱛᱟᱞᱟᱨᱮ ᱢᱟᱱᱮ ᱵᱷᱤᱛᱤᱨ ᱨᱮᱫᱚ ᱯᱚᱪᱟ ᱟᱨ ᱵᱟᱦᱨᱮ ᱨᱮᱫᱚ ᱪᱤᱠᱚᱱ ᱪᱚᱠᱚᱱᱮᱜ ᱟᱢ᱾ ᱤᱧ ᱫᱚ ᱥᱟᱹᱨᱤ ᱥᱟᱱᱛᱟᱲ ᱠᱟᱹᱱᱟᱹᱧ᱾ ᱟᱨ ᱵᱟᱹᱠᱤ ᱫᱚ ᱮᱲᱮ ᱥᱟᱱᱛᱟᱲ ᱠᱟᱱᱟ ᱠᱚ᱾ ᱟᱨᱮ ᱵᱷᱟᱹᱭ, ᱤᱧ ᱥᱟᱞᱟᱜ ᱟᱢ ᱴᱚᱠᱠᱚᱨᱮᱢ ᱞᱟᱜᱟᱣᱮᱜᱼᱟ? ᱵᱷᱚᱭᱮᱥ ᱚᱯᱷ ᱠᱷᱮᱨᱣᱟᱞ, ᱥᱟᱱᱛᱟᱲ ᱠᱟᱱ ᱠᱷᱟᱱᱮᱢ ᱥᱟᱱᱛᱟᱲ ᱛᱮᱢ ᱫᱚᱦᱚ ᱠᱮᱭᱟ᱾ ᱡᱮ ᱵᱷᱚᱭᱮᱥ ᱚᱯᱷ ᱠᱷᱮᱨᱣᱟᱞ ᱮ ᱧᱩᱛᱩᱢ ᱟᱠᱟᱫᱟ, ᱵᱷᱚᱭᱮᱥ ᱚᱯᱷ ᱫᱚ ᱪᱮᱫ ᱠᱟᱱᱟ? ᱤᱝᱨᱮᱡᱤ ᱵᱷᱟᱥᱟ ᱠᱟᱱᱟ ᱥᱮ ᱤᱝᱨᱮᱡᱤ ᱞᱮᱴᱟᱨᱥ ᱠᱟᱱᱟ? ᱥᱟᱱᱛᱟᱲ ᱛᱤᱧ ᱫᱚᱦᱚ ᱠᱮᱫ ᱟᱨ ᱤᱝᱞᱤᱥ ᱛᱤᱧ ᱫᱚᱦᱚ ᱠᱮᱫ ᱟᱨ ᱦᱤᱱᱫᱤ ᱛᱤᱧ ᱫᱚᱦᱚ ᱠᱮᱫ, ᱱᱚᱣᱟ ᱨᱮᱫᱚ ᱡᱟᱦᱟᱱᱟᱜ ᱵᱟᱹᱲᱤᱡ ᱢᱮᱴᱟᱨ ᱵᱩᱡᱷᱟᱹᱜ ᱠᱟᱱᱟ ᱠᱤ? ᱪᱮᱫ ᱠᱟᱱᱟ ᱚᱱᱠᱟ? ᱱᱤᱭᱟᱹ ᱵᱮᱜᱚᱨ ᱫᱚ ᱮᱴᱟᱜ ᱛᱚ ᱵᱟᱢ ᱨᱚᱲ ᱫᱟᱲᱮᱭᱟᱫᱟ᱾ ᱵᱷᱚᱭᱮᱥ ᱚᱯᱷ ᱠᱷᱮᱨᱣᱟᱞ ᱪᱮᱫ ᱚᱱᱠᱟᱱᱟᱜ ᱵᱟᱹᱲᱤᱡ ᱵᱩᱡᱷᱟᱹᱜ ᱠᱟᱱᱟ? ᱛᱚ ᱟᱢ ᱥᱟᱹᱨᱤ ᱥᱟᱱᱛᱟᱲ ᱱᱤᱭᱩᱡᱽ ᱟᱨ ᱵᱚᱠᱟ ᱥᱟᱱᱛᱟᱲ ᱱᱤᱭᱩᱡᱽ, ᱱᱤᱭᱩᱡᱽ ᱫᱚ ᱪᱮᱫ ᱥᱟᱱᱛᱟᱲ ᱠᱟᱱᱟ ᱥᱮ ᱤᱝᱞᱤᱥ ᱣᱟᱨᱰ ᱠᱟᱱᱟ? ᱤᱧ ᱫᱚ ᱱᱚᱣᱟ ᱱᱤᱭᱩᱡᱽ ᱵᱟᱨᱮ ᱛᱮᱫᱚ ᱵᱟᱹᱧ ᱢᱮᱱ ᱠᱟᱫ ᱢᱮᱭᱟ ᱵᱷᱟᱹᱭ᱾ ᱤᱧ ᱫᱚ ᱠᱤᱧ ᱢᱮᱛᱟᱫ ᱢᱮᱭᱟ ᱱᱤᱭᱩᱡᱽ ᱵᱟᱨᱮᱛᱮ ᱡᱮ ᱪᱮᱫᱟᱜ ᱤᱝᱞᱤᱥ ᱮᱢ ᱫᱚᱦᱚ ᱠᱮᱫᱟ, ᱥᱟᱱᱛᱟᱲ ᱫᱚ ᱵᱟᱢ ᱫᱚᱦᱚ ᱞᱮᱫᱼᱟ? ᱚᱱᱟ ᱧᱩᱛᱩᱢ ᱵᱷᱟᱹᱭ, ᱧᱩᱛᱩᱢ ᱵᱚᱠᱟ ᱥᱟᱱᱛᱟᱲ, ᱚᱱᱟ ᱤᱫᱤ ᱠᱟᱛᱮ ᱤᱧ ᱢᱮᱱ ᱠᱟᱫ ᱢᱮᱭᱟ ᱥᱮ᱾ ᱛᱚ ᱴᱷᱤᱠ, ᱱᱤᱛ ᱦᱚᱸ ᱚᱠᱛᱚ ᱢᱮᱱᱟᱜᱼᱟ, ᱟᱢ ᱥᱩᱫᱷᱟᱹᱨᱚᱜ ᱢᱮ, ᱥᱩᱫᱷᱟᱹᱨᱚᱜ ᱢᱮ᱾ ᱥᱳᱥᱟᱞ ᱢᱤᱰᱤᱭᱟ ᱨᱮᱢ ᱠᱟᱹᱢᱤ ᱠᱟᱱ ᱠᱷᱟᱱ ᱵᱮᱥᱟᱜ ᱥᱚᱢᱟᱡᱽ ᱛᱟᱞᱟᱨᱮ ᱯᱷᱟᱭᱞᱟᱣ ᱢᱮ, ᱵᱟᱹᱲᱤᱡᱟᱜ ᱦᱚᱸ ᱥᱟᱵ ᱨᱟᱠᱟᱵ ᱢᱮ, ᱛᱩᱞᱟᱹ ᱡᱚᱠᱷᱟ ᱠᱟᱛᱮ ᱫᱤᱥᱚᱢ ᱦᱚᱲ ᱥᱟᱢᱟᱝ ᱟᱠᱚ ᱢᱮ᱾ ᱞᱮᱠᱤᱱ ᱵᱮᱵᱟᱹᱲᱤᱡ ᱚᱱᱫᱷᱚ ᱵᱷᱚᱠᱛᱚ ᱞᱮᱠᱟ, ᱠᱟᱹᱲᱤ ᱦᱚᱲ ᱞᱮᱠᱟ ᱫᱚ ᱟᱞᱚᱢ ᱠᱟᱹᱢᱤ ᱡᱚᱝᱟ᱾ ᱵᱟᱝᱠᱷᱟᱱ ᱵᱷᱚᱭᱮᱥ ᱚᱯᱷ ᱠᱷᱮᱨᱣᱟᱞ ᱥᱟᱞᱟᱜ ᱠᱚᱱᱴᱨᱳᱵᱷᱟᱨᱥᱤᱢ ᱡᱩᱫᱤᱢ ᱞᱟᱜᱟᱜᱼᱟ, ᱯᱟᱴᱷᱮ ᱠᱮᱴᱮᱡ ᱠᱟᱛᱮ ᱞᱟᱜᱟᱜ ᱢᱮ᱾ ᱠᱟᱨᱚᱱ ᱵᱷᱚᱭᱮᱥ ᱚᱯᱷ ᱠᱷᱮᱨᱣᱟᱞ ᱢᱚᱱᱳᱡᱽ ᱦᱮᱢᱵᱨᱚᱢ, ᱱᱚᱣᱟ ᱜᱤᱧ ᱞᱟᱹᱭ ᱟᱢ ᱠᱟᱱᱟ, ᱵᱷᱚᱭᱮᱥ ᱚᱯᱷ ᱠᱷᱮᱨᱣᱟᱞ ᱫᱚ ᱟᱢᱟᱜ ᱵᱟᱹᱲᱤᱡ ᱠᱟᱹᱢᱤ ᱨᱮ ᱡᱟᱸᱜᱮ ᱫᱟᱨᱟᱢ ᱠᱮᱜᱼᱟᱭ᱾ ᱠᱟᱨᱚᱱ ᱟᱢ ᱥᱚᱢᱟᱡᱽ ᱛᱟᱞᱟᱨᱮ, ᱟᱢ ᱥᱳᱥᱟᱞ ᱢᱤᱰᱤᱭᱟ ᱦᱮᱡ ᱠᱟᱛᱮ ᱢᱤᱫᱴᱟᱝ ᱵᱮᱠᱛᱤ ᱟᱢᱮᱢ ᱚᱯᱚᱢᱟᱱᱮᱭᱟ, ᱚᱱᱟ ᱞᱟᱹᱜᱤᱫ ᱤᱧ ᱡᱟᱸᱜᱮ ᱫᱟᱨᱟᱢ ᱠᱮᱫ ᱢᱮᱭᱟ᱾ ᱟᱨ ᱚᱱᱟ ᱠᱟᱨᱚᱱ ᱛᱮᱜᱮ ᱚᱱᱟ ᱵᱷᱤᱰᱤᱭᱳᱢ ᱰᱤᱞᱤᱴ ᱠᱮᱜᱼᱟ ᱟᱨ ᱱᱚᱣᱟ ᱵᱷᱩᱞᱮᱢ ᱥᱤᱠᱟᱹᱨ ᱠᱮᱜᱼᱟ᱾ ᱢᱮᱱᱠᱷᱟᱱ ᱱᱤᱛ ᱦᱟᱹᱵᱤᱡ ᱟᱢ ᱥᱟᱶᱛᱟ ᱮᱵᱷᱮᱱ ᱴᱷᱮᱱ ᱤᱠᱟᱹ ᱫᱚ ᱵᱟᱢ ᱠᱷᱚᱡ ᱞᱮᱜᱼᱟ᱾ ᱚᱱᱟ ᱵᱟᱫ ᱡᱩᱫᱤ ᱩᱞᱴᱟᱹ ᱛᱮ ᱵᱷᱚᱭᱮᱥ ᱚᱯᱷ ᱠᱷᱮᱨᱣᱟᱞ ᱥᱟᱞᱟᱜ ᱠᱚᱱᱴᱨᱳᱵᱷᱟᱨᱥᱤ ᱞᱟᱜᱟᱣ ᱥᱟᱱᱟᱭᱮᱫ ᱢᱮᱭᱟ, ᱮᱱᱠᱷᱟᱱ ᱯᱟᱴᱷᱮ ᱠᱮᱴᱮᱡ ᱠᱟᱛᱮ ᱞᱟᱜᱟᱜ ᱢᱮ᱾ ᱛᱟᱦᱞᱮ ᱟᱢ ᱦᱚᱸ ᱛᱟᱦᱞᱮ ᱤᱝᱨᱮᱡᱽ ᱠᱚᱨᱮᱱ ᱜᱟᱱᱫᱟ ᱢᱟᱭᱟᱝ ᱨᱮᱱ ᱤᱛᱟᱹ ᱠᱟᱱ ᱜᱮᱭᱟᱢ᱾ ᱟᱨᱦᱚᱸᱢ ᱢᱮᱱᱫᱟ ᱜᱟᱱᱫᱷᱟ ᱢᱟᱭᱟᱝ ᱨᱮᱱ, ᱵᱷᱚᱭᱮᱥ ᱚᱯᱷ ᱠᱷᱮᱨᱣᱟᱞ᱾ ᱮᱱᱠᱷᱟᱱ ᱪᱮᱫᱟᱜ ᱵᱷᱚᱭᱮᱥ ᱚᱯᱷ ᱫᱚ? ᱱᱚᱣᱟ ᱫᱚ ᱤᱝᱨᱮᱡᱤ ᱠᱟᱱᱟ᱾ ᱛᱟᱦᱞᱮ ᱱᱩᱭ ᱠᱤ ᱤᱝᱨᱮᱡᱽ ᱠᱚᱨᱮᱱ ᱤᱛᱟᱹ ᱠᱟᱱᱟᱭ? ये तो लेटेस्ट न्यूज़। ᱥᱮ ᱤᱝᱨᱮᱡᱽ ᱠᱚᱨᱮᱱ ᱜᱟᱱᱫᱟ ᱢᱟᱭᱟᱝ ᱨᱮᱱ ᱜᱤᱫᱽᱨᱟᱹ ᱠᱟᱱᱟᱭ? कैसी अपमानजनक बातें कर रहा है लौंडा, ये अश्लील है ये लौंडा। और अभी तो रुको। ᱟᱢ ᱠᱟᱱᱟᱢ ᱜᱟᱱᱫᱷᱟ ᱢᱟᱭᱟᱝ ᱨᱮᱱ᱾ ᱤᱧ ᱤᱝᱨᱮᱡᱽ ᱠᱚᱨᱮᱱ ᱜᱟᱱᱫᱟ ᱢᱟᱭᱟᱝ ᱨᱮᱱ᱾ ᱠᱟᱨᱚᱱ ᱟᱢ ᱜᱟᱱᱫᱷᱟ ᱢᱟᱭᱟᱝ ᱨᱮᱱ ᱠᱟᱨᱚᱱ ᱛᱮᱜᱮ ᱛᱮᱦᱮᱧ ᱥᱚᱢᱟᱡᱽ ᱨᱮᱱ ᱵᱮᱥ ᱮ ᱠᱟᱹᱢᱤ ᱠᱟᱱ ᱥᱟᱱᱛᱟᱲ ᱥᱳᱥᱟᱭᱴᱤ ᱨᱮ ᱩᱱᱠᱩ ᱩᱨ ᱧᱩᱨᱩ ᱨᱮᱱᱟᱜ, ᱚᱨ ᱧᱩᱨᱩ ᱨᱮᱱᱟᱜ ᱠᱩᱨᱩᱢᱩᱴᱩᱢ ᱠᱟᱹᱢᱤ ᱠᱟᱱᱟ, ᱵᱟᱝᱠᱷᱟᱱ ᱟᱢ ᱵᱟᱢ ᱠᱟᱹᱢᱤ ᱠᱮᱭᱟ᱾ ᱛᱚ ᱱᱩᱭ ᱵᱚᱠᱟ ᱥᱟᱱᱛᱟᱲ ᱱᱤᱭᱩᱡᱽ ᱱᱤᱛᱚᱜ ᱟᱵᱚ ᱵᱚ ᱧᱮᱞ ᱢᱟ, ᱵᱚᱠᱟ ᱥᱟᱱᱛᱟᱲ ᱱᱤᱭᱩᱡᱽ ᱫᱚ ᱪᱮᱧᱡᱽ ᱠᱟᱛᱮ ᱥᱟᱹᱨᱤ ᱥᱟᱱᱛᱟᱲ ᱱᱤᱭᱩᱡᱽ ᱮ ᱧᱩᱛᱩᱢᱮ ᱫᱚᱦᱚ ᱟᱠᱟᱫᱟ᱾ ᱛᱚ ᱱᱩᱭ ᱟᱵᱚ ᱵᱚ ᱯᱷᱚᱞᱳᱭ ᱢᱟ, ᱱᱩᱭᱟᱜ ᱵᱤᱪᱟᱹᱨ ᱵᱚ ᱵᱩᱡᱷᱟᱹᱣ ᱢᱟ, ᱥᱟᱱᱟᱢ ᱜᱟᱛᱮ ᱵᱚ ᱵᱩᱡᱷᱟᱹᱣ ᱢᱟ᱾ ᱱᱤᱛ ᱱᱩᱭ ᱵᱷᱚᱭᱮᱥ ᱚᱯᱷ ᱠᱷᱮᱨᱣᱟᱞ ᱮ ᱢᱮᱛᱟᱭ ᱠᱟᱱᱟ ᱜᱟᱱᱫᱷᱟ ᱢᱟᱭᱟᱝ ᱨᱮᱱ ᱜᱤᱫᱟᱹᱨ᱾ ᱮᱸᱰᱮᱠᱷᱟᱱ ᱟᱵᱚ ᱵᱤᱪᱟᱹᱨ ᱠᱟᱛᱮ ᱵᱚ ᱧᱮᱞ ᱢᱟ, ᱱᱩᱭ ᱢᱚᱱᱳᱡᱽ ᱦᱮᱢᱵᱨᱚᱢ ᱜᱟᱱᱫᱷᱟ ᱢᱟᱭᱟᱝ ᱨᱮᱱ ᱜᱤᱫᱽᱨᱟᱹ ᱠᱟᱱᱟᱭ ᱥᱮ ᱵᱟᱝ᱾ ᱛᱚ ᱢᱟ ᱮᱸᱰᱮᱠᱷᱟᱱ ᱵᱚᱭᱦᱟ ᱟᱨ ᱢᱤᱥᱤ ᱠᱚ, ᱛᱟᱺᱜᱤ ᱨᱮᱵᱚᱱ ᱛᱟᱦᱮᱱᱟ ᱱᱩᱭ ᱥᱟᱹᱨᱤ ᱥᱟᱱᱛᱟᱲ ᱱᱤᱭᱩᱡᱽ ᱥᱟᱶᱛᱟ ᱮᱵᱷᱮᱱ ᱞᱟᱹᱜᱤᱫ ᱤᱠᱟᱹ ᱵᱷᱤᱰᱤᱭᱳᱭ ᱟᱹᱜᱩᱭᱮᱫᱼᱟ ᱥᱮ ᱵᱟᱝ, ᱚᱱᱟ ᱟᱵᱚ ᱵᱚ ᱧᱮᱞ ᱢᱟ᱾ ᱛᱚ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮᱵᱚ ᱠᱟᱛᱷᱟᱭᱟ᱾ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱫᱚᱦᱲᱟ ᱛᱮ ᱡᱚᱦᱟᱨ᱾